ᱡᱚᱦᱟᱨ ᱜᱟᱛᱮ ᱠᱚ, ᱟᱥᱟᱭᱟᱹᱧ ᱥᱟᱱᱟᱢ ᱠᱚᱜᱮ ᱱᱟᱯᱟᱭ ᱢᱮᱱᱟᱜ ᱯᱮᱭᱟ᱾ ᱤᱧ ᱦᱚᱸ ᱟᱹᱰᱤ ᱱᱟᱯᱟᱭ ᱜᱮ ᱢᱤᱱᱟᱹᱧᱟ᱾ ᱟᱨ ᱢᱤᱫᱴᱟᱝ ᱱᱟᱣᱟ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱜᱟᱛᱮ ᱠᱚ, ᱯᱩᱥ ᱵᱚᱸᱜᱟ ᱢᱟ ᱯᱟᱲᱟᱣ ᱮᱱᱟ ᱟᱨ ᱥᱟᱠᱨᱟᱛ ᱦᱚᱸ ᱫᱟᱨᱟᱭ ᱠᱟᱱᱟ᱾ ᱟᱨ ᱱᱚᱝᱠᱟᱱ ᱚᱠᱛᱚ ᱨᱮᱜᱮ ᱥᱟᱱᱛᱤᱱᱤᱠᱮᱛᱚᱱ ᱨᱮ ᱯᱩᱥ ᱢᱮᱞᱟ ᱮᱛᱚᱦᱚᱵ ᱟᱠᱟᱱᱟ᱾ ᱚᱱᱟ ᱧᱮᱞ ᱜᱤᱧ ᱪᱟᱞᱟᱜ ᱠᱟᱱᱟ᱾ ᱟᱨ ᱧᱮᱞ ᱯᱮ, ᱱᱚᱛᱮ ᱟᱯᱮ ᱥᱟᱶᱛᱮ ᱨᱚᱲ ᱨᱚᱲ ᱛᱮᱜᱮᱧ ᱥᱮᱴᱮᱨ ᱠᱮᱜᱼᱟ᱾ ᱟᱨ ᱛᱤᱱᱟᱹᱜ ᱢᱚᱡᱽ ᱱᱚᱣᱟ ᱢᱮᱞᱟ ᱨᱮᱭᱟᱜ ᱫᱩᱣᱟᱹᱨ ᱠᱚ ᱥᱟᱡᱟᱣ ᱠᱟᱫᱟ᱾ ᱯᱟᱹᱭᱞᱟᱹ ᱨᱮᱜᱮ ᱢᱮᱞᱟ ᱵᱚᱞᱚ ᱛᱚᱨᱟ ᱢᱮᱫ ᱯᱟᱲᱟᱣᱮᱱ ᱛᱤᱧᱟ ᱱᱚᱣᱟ ᱢᱟᱫ ᱨᱮᱭᱟᱜ ᱡᱤᱱᱤᱥ ᱨᱮ᱾ ᱟᱹᱰᱤ ᱢᱚᱡᱽ ᱵᱟᱦᱟ ᱫᱚᱦᱚ ᱨᱮᱭᱟᱜ ᱥᱴᱮᱱᱰ ᱠᱚ ᱵᱮᱱᱟᱣ ᱠᱟᱫᱟ᱾ ᱟᱨ ᱱᱚᱛᱮ ᱴᱩᱯᱞᱟᱹᱜ ᱠᱚᱦᱚᱸ ᱠᱚ ᱵᱮᱱᱟᱣ ᱠᱟᱫᱟ᱾ ᱟᱨ ᱱᱚᱛᱮ ᱧᱮᱞ ᱯᱮ, ᱢᱟᱫ ᱨᱮᱭᱟᱜ ᱜᱮ ᱵᱟᱦᱟ ᱠᱚᱦᱚᱸ ᱠᱚ ᱵᱮᱱᱟᱣ ᱠᱟᱫᱟ᱾ ᱟᱨ ᱱᱚᱣᱟ ᱢᱟᱫ ᱠᱚ ᱨᱮᱭᱟᱜ ᱥᱴᱮᱱᱰ ᱠᱷᱟᱹᱛᱤᱨ ᱤᱧ ᱩᱫᱩᱜ ᱟᱯᱮ ᱞᱟᱹᱜᱤᱫ ᱵᱟᱦᱟ᱾ ᱧᱮᱞ ᱯᱮ, ᱱᱚᱰᱮ ᱛᱤᱱᱟᱹᱜ ᱢᱚᱡᱽ ᱵᱟᱦᱟ, ᱡᱷᱚᱛᱚ ᱜᱮ ᱢᱟᱫ ᱛᱮᱜᱮ ᱠᱚ ᱵᱮᱱᱟᱣ ᱠᱟᱜᱼᱟ᱾ ᱜᱟᱛᱮ ᱠᱚ, ᱧᱮᱞ ᱯᱮ, ᱱᱚᱰᱮ ᱢᱤᱫᱴᱮᱱ ᱵᱟᱵᱟ ᱦᱚᱲ ᱠᱟᱴ ᱨᱮᱭᱟᱜ ᱡᱤᱱᱤᱥ ᱨᱮ ᱧᱩᱛᱩᱢᱮ ᱚᱞᱮᱜᱼᱟᱭ, ᱥᱟᱱᱟᱢ ᱦᱚᱲ ᱜᱮᱠᱚ ᱚᱞ ᱦᱚᱪᱚᱭᱮᱜᱼᱟ᱾ ᱟᱨ ᱥᱟᱱᱛᱤᱱᱤᱠᱮᱛᱚᱱ ᱢᱟᱱᱮ ᱫᱚ ᱦᱩᱭᱩᱜ ᱠᱟᱱᱟ ᱢᱤᱫᱴᱟᱝ ᱥᱤᱞᱯᱚ, ᱥᱤᱞᱯᱚ ᱨᱮᱭᱟᱜ ᱢᱤᱫᱴᱟᱝ ᱟᱞᱟᱫᱟ ᱴᱟᱱ ᱜᱮ ᱢᱮᱱᱟᱜᱼᱟ᱾ ᱟᱨ ᱱᱚᱰᱮ ᱡᱟᱦᱟᱸ ᱛᱤᱱᱟᱹᱜ ᱥᱤᱞᱯᱚ ᱠᱚᱯᱮ ᱧᱮᱞᱟ ᱡᱮ ᱵᱟᱝ ᱯᱮ ᱠᱩᱥᱤᱭᱟᱜᱼᱟ, ᱚᱱᱠᱟᱱ ᱠᱳᱱᱳ ᱠᱟᱛᱷᱟ ᱜᱮ ᱵᱟᱹᱱᱩᱜᱼᱟ᱾ ᱥᱟᱱᱟᱢᱟᱜ ᱜᱮ ᱟᱹᱰᱤ ᱢᱚᱡᱽ ᱢᱚᱡᱽ ᱥᱤᱞᱯᱚ ᱠᱟᱱᱟ, ᱫᱤᱥᱟᱹᱭᱮᱫ ᱜᱮᱭᱟ ᱯᱮ᱾ ᱟᱨ ᱱᱚᱰᱮ ᱧᱮᱞ ᱯᱮ, ᱟᱵᱚ ᱥᱟᱱᱛᱟᱲ ᱠᱚᱲᱟ ᱠᱩᱲᱤ ᱠᱚ ᱞᱩᱠ ᱡᱚᱝ ᱠᱟᱱᱟ, ᱟᱹᱰᱤ ᱢᱚᱡᱽ ᱪᱤᱛᱟᱹᱨ ᱠᱚ ᱵᱮᱱᱟᱣ ᱠᱟᱫᱟ᱾ ᱟᱨ ᱱᱚᱝᱠᱟ ᱜᱮ ᱟᱭᱢᱟ ᱟᱭᱢᱟ ᱠᱟᱞᱪᱟᱨ ᱨᱮᱭᱟᱜ ᱡᱤᱱᱤᱥ ᱠᱚ ᱥᱟᱵ ᱨᱟᱠᱟᱵ ᱠᱟᱫᱟ, ᱟᱹᱰᱤ ᱢᱚᱡᱽ ᱧᱮᱞᱮᱫ ᱜᱮᱭᱟ ᱯᱮ᱾ ᱜᱟᱛᱮ ᱠᱚ, ᱱᱚᱣᱟ ᱯᱳᱥ ᱢᱮᱞᱟ ᱨᱮ ᱮᱛᱚ ᱵᱷᱤᱲ ᱛᱟᱦᱮᱱᱟ, 4 ᱫᱤᱱ 5 ᱫᱤᱱ ᱫᱷᱚᱨᱮ ᱱᱚᱣᱟ ᱢᱮᱞᱟ ᱦᱩᱭᱩᱜ ᱜᱮᱭᱟ᱾ ᱢᱮᱱᱠᱷᱟᱱ ᱱᱩᱱᱟᱹᱜ ᱵᱷᱤᱲ ᱛᱟᱦᱮᱱᱟ ᱡᱮ ᱢᱤᱫ ᱫᱷᱟᱣ ᱟᱫ ᱞᱮᱱᱠᱷᱟᱱ ᱟᱫᱚ ᱯᱟᱸᱡᱟ ᱧᱟᱢ ᱟᱹᱰᱤ ᱢᱩᱥᱠᱤᱞ ᱜᱮᱭᱟ᱾ ᱱᱚᱰᱮ ᱧᱮᱞ ᱯᱮ, ᱱᱟᱜᱚᱨ ᱫᱚᱞᱟ ᱠᱚ ᱟᱹᱰᱤ ᱢᱚᱡᱽ ᱠᱚ ᱞᱟᱭᱴᱤᱝ ᱠᱟᱜᱼᱟ᱾ ᱱᱚᱣᱟ ᱠᱚ ᱧᱮᱞ ᱛᱟᱭᱚᱢ ᱮᱨᱯᱚᱨ ᱞᱮ ᱪᱟᱞᱟᱣ ᱮᱱᱟ ᱛᱷᱟᱹᱨᱤ ᱵᱟᱹᱴᱤ ᱫᱚᱠᱟᱱ ᱨᱮ ᱡᱤᱱᱤᱥ ᱠᱚ ᱦᱟᱛᱟᱣ ᱞᱟᱹᱜᱤᱫ, ᱢᱮᱱᱠᱷᱟᱱ ᱡᱤᱱᱤᱥ ᱠᱚᱫᱚ ᱵᱟᱝᱞᱮ ᱠᱩᱥᱤᱭᱟᱫᱟ᱾ ᱛᱚ ᱟᱨᱚ ᱞᱮ ᱪᱟᱞᱟᱣ ᱟᱨ ᱢᱤᱫᱴᱟᱝ ᱫᱚᱠᱟᱱ ᱨᱮ᱾ ᱟᱨ ᱱᱚᱛᱮ ᱧᱮᱞ ᱠᱤᱱ ᱯᱮ, ᱤᱧ ᱨᱮᱱ ᱵᱟᱨᱭᱟ ᱜᱟᱛᱮ ᱠᱩᱲᱤ, ᱩᱱᱠᱤᱱ ᱪᱮᱫ ᱞᱮᱠᱟ ᱢᱤᱫᱴᱟᱝ ᱵᱟᱹᱞᱤᱥ ᱥᱟᱵ ᱠᱟᱛᱮ ᱩᱨᱜᱩᱢ ᱠᱤᱱ ᱟᱹᱭᱠᱟᱹᱣᱮᱫᱼᱟ᱾ ᱟᱨ ᱱᱚᱰᱮ ᱧᱮᱞ ᱯᱮ, ᱟᱹᱰᱤ ᱢᱚᱡᱽ ᱢᱚᱡᱽ ᱨᱤᱝ ᱢᱮᱱᱟᱜᱼᱟ᱾ ᱱᱚᱣᱟ ᱨᱤᱝ ᱠᱚᱦᱚᱸ ᱞᱮ ᱧᱮᱞ ᱠᱮᱜᱼᱟ, ᱢᱮᱱᱠᱷᱟᱱ ᱱᱚᱰᱮ ᱦᱚᱸ ᱵᱟᱝᱞᱮ ᱠᱩᱥᱤ ᱞᱮᱱᱟ᱾ ᱱᱚᱛᱮ ᱧᱮᱞᱤᱧ ᱯᱮ, ᱱᱚᱣᱟ ᱵᱚᱱᱫᱩᱠ ᱟᱛᱮ ᱱᱚᱣᱟ ᱵᱮᱞᱩᱱ ᱠᱚ ᱟᱹᱰᱤ ᱢᱚᱡᱽ ᱤᱧ ᱱᱤᱥᱟᱱᱟ ᱠᱮᱜᱼᱟ᱾ ᱟᱨ ᱱᱚᱝᱠᱟ ᱜᱮ ᱤᱧ ᱨᱮᱱ ᱵᱟᱨᱭᱟ ᱜᱟᱛᱮ ᱠᱩᱲᱤ, ᱩᱱᱠᱤᱱ ᱦᱚᱸ ᱢᱤᱫ ᱢᱤᱫ ᱛᱮ, ᱩᱱᱠᱤᱱ ᱦᱚᱸ ᱱᱚᱣᱟ ᱵᱚᱱᱫᱩᱠ ᱟᱛᱮ ᱱᱚᱣᱟ ᱵᱮᱞᱩᱱ ᱠᱚᱠᱤᱱ ᱚᱴᱮᱡ ᱠᱮᱜᱼᱟ᱾ ᱟᱹᱰᱤ ᱢᱚᱡᱽ ᱵᱩᱡᱷᱟᱹᱣ ᱮᱱᱟ, ᱢᱤᱫᱴᱟᱝ ᱟᱞᱟᱫᱟ ᱜᱮ ᱯᱷᱤᱞᱤᱝᱥ ᱦᱩᱭ ᱮᱱᱟ᱾ ᱢᱚᱱᱮ ᱦᱩᱭᱩᱜ ᱠᱟᱱ ᱛᱟᱦᱮᱸᱫ ᱡᱮᱱᱚ BSF force ᱨᱮᱱᱟᱜ ᱴᱨᱮᱱᱤᱝ ᱨᱮᱞᱮ ᱦᱮᱡ ᱟᱠᱟᱱᱟ᱾ ᱚᱱᱟ ᱛᱟᱭᱚᱢ ᱞᱮ ᱪᱟᱞᱟᱣ ᱮᱱᱟ ᱢᱟᱞᱟ ᱪᱩᱲᱤ ᱨᱮᱭᱟᱜ ᱫᱚᱠᱟᱱ ᱨᱮ᱾ ᱟᱨ ᱱᱚᱛᱮ ᱠᱟᱹᱴᱤᱡ ᱧᱮᱞ ᱛᱟᱵᱚᱱ ᱯᱮ, ᱟᱹᱰᱤ ᱢᱚᱡᱽ ᱢᱚᱡᱽ ᱦᱟᱥᱟ ᱨᱮᱭᱟᱜ ᱡᱤᱱᱤᱥ ᱛᱮᱠᱚ ᱵᱮᱱᱟᱣ ᱠᱟᱫᱟ, ᱟᱹᱰᱤ ᱢᱚᱡᱽ ᱢᱚᱡᱽ ᱢᱟᱞᱟ᱾ ᱟᱨ ᱤᱧ ᱠᱩᱥᱤᱭᱟᱫᱟ᱾ ᱢᱮᱞᱟ ᱠᱚ ᱧᱮᱞ ᱛᱟᱭᱚᱢ ᱟᱫᱚ ᱟᱹᱰᱤ ᱡᱳᱨ ᱨᱮᱸᱜᱮᱡ ᱠᱟᱱ ᱛᱟᱦᱮᱸᱫ ᱜᱟᱛᱮ ᱠᱚ, ᱚᱱᱟᱛᱮ ᱪᱟᱞᱟᱣ ᱱᱟᱞᱮ ᱡᱚᱢ᱾ ᱡᱚᱢ ᱠᱚ ᱦᱩᱭ ᱵᱟᱲᱟ ᱠᱟᱛᱮ, ᱟᱵᱚ ᱥᱟᱱᱛᱟᱲ ᱠᱚᱣᱟᱜ ᱥᱚᱦᱨᱟᱭ ᱥᱮᱨᱮᱧ, ᱡᱮᱦᱮᱛᱩ ᱥᱚᱦᱨᱟᱭ ᱫᱟᱨᱟᱭ ᱠᱟᱱᱟ, ᱱᱚᱛᱮ ᱫᱚ ᱥᱟᱠᱨᱟᱛ ᱨᱮᱠᱚ ᱥᱚᱦᱨᱟᱭᱚᱜᱼᱟ, ᱛᱚ ᱚᱱᱟ ᱥᱚᱦᱨᱟᱭ ᱥᱮᱨᱮᱧ ᱜᱮᱠᱚ ᱮᱱᱮᱡ ᱮᱫ ᱛᱟᱦᱮᱸᱫ᱾ ᱟᱨ ᱚᱱᱟ ᱠᱚ ᱧᱮᱞ ᱵᱟᱲᱟ ᱦᱩᱭ ᱯᱚᱨ ᱟᱫᱚ ᱚᱲᱟᱜ ᱞᱮ ᱦᱮᱡ ᱮᱱᱟ᱾ ᱛᱚ ᱜᱟᱛᱮ ᱠᱚ, ᱛᱮᱦᱮᱧ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱦᱩᱭᱩᱜᱼᱟ ᱟᱨ ᱢᱤᱫᱴᱟᱝ ᱱᱟᱣᱟ ᱵᱞᱚᱜ ᱨᱮ᱾ ᱩᱱᱟᱹᱜ ᱫᱷᱟᱹᱵᱤᱡ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾